ᱟᱫᱚ ᱛᱟᱵᱚᱱ ᱦᱟᱸᱜ ᱥᱳᱞᱳᱢᱤ ᱢᱟᱭ ᱥᱩᱭᱥᱟᱭᱤᱰ ᱟᱠᱟᱫᱼᱟ, ᱛᱚ ᱚᱱᱟ ᱠᱷᱟᱹᱛᱤᱨ ᱱᱟᱦᱟᱜ ᱟᱠᱚ ᱚᱲᱟᱜ ᱦᱚᱲ ᱠᱚ ᱠᱮᱥ ᱟᱠᱟᱫᱼᱟ᱾ ᱟᱨ ᱱᱚᱛᱮ ᱨᱮ ᱱᱟᱦᱟᱜ ᱟᱡᱤᱡ ᱵᱩᱲᱠᱤ ᱮᱨᱟ ᱱᱟᱦᱟᱜ ᱮ ᱠᱮᱥ ᱟᱠᱟᱫᱼᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱞᱚᱵᱚ ᱦᱟᱸᱥᱫᱟ ᱡᱮᱞ ᱠᱚ ᱥᱟᱢᱵᱟᱣ ᱠᱮᱫᱮᱭᱟ, ᱚᱱᱟ ᱠᱚ ᱵᱟᱨᱮ ᱛᱮᱵᱚᱱ ᱜᱟᱯᱟᱞ ᱢᱟᱨᱟᱜᱼᱟ᱾ ᱛᱚ ᱪᱚᱞᱚ ᱛᱟᱦᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱢᱮᱱ ᱮᱫᱟ ᱠᱚ ᱡᱮ ᱞᱚᱵᱚ ᱦᱟᱸᱥᱫᱟ ᱡᱮᱞ ᱨᱮᱠᱚ ᱥᱟᱢᱵᱟᱣ ᱠᱮᱫᱮᱭᱟ᱾ ᱛᱚ ᱛᱤᱱᱟᱹᱜ ᱜᱟᱱ ᱱᱚᱣᱟ ᱥᱟᱹᱨᱤᱭᱟ ᱥᱮ ᱮᱲᱮᱭᱟ? ᱟᱨ ᱱᱤᱛᱚᱜ ᱠᱚ ᱢᱮᱱᱫᱟ ᱡᱮ FIR ᱠᱚ ᱮᱢ ᱟᱠᱟᱫᱟ, ᱦᱮᱸ ᱥᱮ ᱵᱟᱝ? FIR ᱟᱠᱟᱫᱟ ᱠᱚ, ᱢᱟᱱᱮ ᱡᱮᱞ ᱨᱮᱠᱚ ᱥᱟᱢᱵᱟᱣ ᱨᱮᱱᱟᱜ ᱠᱚ ᱠᱩᱨᱩᱢᱩᱴᱩ ᱟᱠᱟᱫᱟ᱾ ᱞᱟᱹᱭ ᱫᱟᱠᱚ ᱡᱮ ᱟᱡ ᱵᱟᱹᱦᱩᱭ FIR ᱟᱠᱟᱫᱟ᱾ ᱟᱨ ᱡᱟᱦᱟᱸᱭ ᱥᱳᱞᱳᱢᱤ ᱢᱩᱨᱢᱩᱭ ᱵᱚᱸᱜᱟ ᱛᱟᱞᱟᱭᱮᱱᱟ, ᱛᱚ ᱩᱱᱤ ᱵᱚᱸᱜᱟ ᱛᱟᱞᱟᱭᱮᱱ ᱠᱷᱟᱹᱛᱤᱨ ᱟᱠᱚ ᱚᱲᱟᱜ ᱦᱚᱲ ᱠᱚ FIR ᱟᱠᱟᱫᱟ, ᱟᱠᱚᱨᱮᱱ ᱯᱷᱮᱢᱮᱞᱤ ᱠᱚ FIR ᱟᱠᱟᱫᱟ᱾ ᱛᱚ ᱠᱟᱹᱴᱤᱡ ᱢᱤᱫ ᱠᱞᱤᱯ ᱵᱚᱱ ᱧᱮᱞ ᱠᱟᱜ ᱞᱮᱜᱮ᱾ ᱱᱟᱦᱟᱜ ᱥᱳᱞᱳᱢᱤ ᱢᱟᱭ ᱥᱩᱭᱥᱟᱭᱤᱰ ᱟᱠᱟᱫᱼᱟ, ᱛᱚ ᱚᱱᱟ ᱠᱷᱟᱹᱛᱤᱨ ᱱᱟᱦᱟᱜ ᱟᱠᱚ ᱚᱲᱟᱜ ᱦᱚᱲ ᱠᱚ ᱠᱮᱥ ᱟᱠᱟᱫᱼᱟ᱾ ᱟᱨ ᱱᱚᱛᱮ ᱨᱮ ᱱᱟᱦᱟᱜ ᱟᱡᱤᱡ ᱵᱩᱲᱠᱤ ᱮᱨᱟ ᱱᱟᱦᱟᱜ ᱮ ᱠᱮᱥ ᱟᱠᱟᱫᱼᱟ᱾ ᱛᱚ ᱡᱟᱦᱟᱸ ᱦᱩᱭᱩᱜᱼᱟ ᱱᱟᱦᱟᱜ, ᱱᱤᱛᱚᱜ ᱯᱩᱞᱤᱥ ᱠᱚ ᱪᱷᱩᱴᱟᱹᱣ ᱟᱠᱟᱱᱟ᱾ मैं सोलोमी का दीदी। आज मेरा बहन ये संसार में नहीं है, तो उसको वजह है लोबो हांसदा। तो मेरे बहन को लोबो ने बहुत टॉर्चर दिया है, इसीलिए आज मेरे बहन ने सुसाइड किया है। तो मैं कर्नाटका सरकार से ये निवेदन करती हूँ कि मेरे बहन को न्याय मिले और लोबो हांसदा को सजाए। कॉपी, ये देख सकते हैं, ये FIR copy. ओके। ये जो है FIR copy है। अच्छा। दो साइड में, दोनों साइड में वो कन्नड़ा लैंग्वेज में है, ये FIR दर्ज किए हुए, ये साइन पेज हो गया, वो सब उसके चलते ये पे साइबर क्राइम में। ᱛᱚᱵᱚᱱ ᱧᱮᱞ ᱠᱮᱫᱟ, ᱱᱤᱛᱚᱜ ᱯᱩᱞᱤᱥ ᱠᱚ ᱯᱟᱸᱡᱟᱭᱮ ᱠᱟᱱᱟ ᱞᱚᱵᱚ ᱦᱟᱸᱥᱫᱟ᱾ ᱛᱩᱱᱠᱷᱤ ᱛᱚᱞᱟᱥ ᱨᱮ ᱢᱮᱱᱟᱜ ᱠᱚᱣᱟ, ᱡᱳᱨᱫᱟᱨ ᱠᱚ ᱯᱟᱸᱡᱟᱭᱮ ᱠᱟᱱᱟ᱾ ᱛᱚ ᱱᱤᱛᱚᱜ ᱚᱵᱫᱤ ᱞᱚᱵᱚ ᱦᱟᱸᱥᱫᱟ ᱟᱹᱣᱨᱤ ᱠᱚ ᱥᱟᱵ ᱫᱟᱲᱮᱣᱟᱭᱟ᱾ ᱡᱳᱨᱫᱟᱨ ᱯᱟᱸᱡᱟ ᱨᱮ ᱢᱮᱱᱟᱜ ᱠᱚᱣᱟ᱾ ᱠᱟᱨᱚᱱ ᱫᱚ ᱦᱩᱭᱩᱜ ᱠᱟᱱᱟ, FIR ᱡᱚᱠᱷᱚᱱ ᱠᱚ ᱮᱢ ᱠᱟᱫᱟ ᱠᱚ, FIR ᱠᱚ ᱡᱚᱢᱟᱣ ᱠᱟᱜ ᱠᱷᱟᱱ ᱫᱚ ᱥᱟᱵ ᱡᱚᱠᱷᱚᱱ ᱛᱚᱠᱷᱚᱱ ᱠᱚ ᱥᱟᱵ ᱫᱟᱲᱮᱣᱟᱭᱟ᱾ ᱛᱚ ᱱᱤᱛᱚᱜ ᱟᱹᱰᱤ ᱥᱚᱢᱚᱥᱥᱟ ᱨᱮ ᱢᱮᱱᱟᱭᱟ ᱞᱚᱵᱚ ᱦᱟᱸᱥᱫᱟ, ᱡᱟᱦᱟᱸ ᱨᱮᱜᱮ ᱢᱮᱱᱟᱭ᱾ ᱛᱚ ᱞᱚᱵᱚ ᱦᱟᱸᱥᱫᱟᱧ ᱢᱮᱛᱟ ᱵᱮᱱᱟ, ᱡᱟᱦᱟᱸ ᱨᱮᱜᱮ ᱵᱮᱱ ᱛᱟᱦᱮᱱᱟ, ᱥᱮᱯᱴᱤ ᱵᱷᱟᱵ ᱛᱮᱵᱮᱱ ᱛᱟᱦᱮᱱᱟ, ᱡᱚᱠᱷᱚᱱ ᱛᱚᱠᱷᱚᱱ ᱯᱩᱞᱤᱥ ᱠᱚ ᱩᱴᱷᱟᱹᱣ ᱫᱟᱲᱮᱭᱟᱵᱮᱱᱟ, ᱛᱩᱞᱟᱹᱣ ᱫᱟᱲᱮᱭᱟᱵᱮᱱᱟ᱾ ᱥᱟᱱᱟᱢ ᱫᱤᱥᱚᱢ ᱦᱚᱲ ᱞᱟᱹᱭ ᱛᱟᱵᱚᱱ ᱯᱮ, ᱥᱟᱱᱟᱢ ᱦᱚᱲ ᱞᱟᱹᱭ ᱛᱟᱵᱚᱱ ᱯᱮ, ᱥᱟᱹᱨᱤᱜᱮ ᱠᱤ ᱞᱚᱵᱚ ᱫᱟᱣᱟᱜ ᱵᱷᱩᱞ ᱛᱟᱦᱮᱸ ᱠᱟᱱᱟ ᱱᱚᱣᱟ ᱥᱟᱞᱚᱢᱤ ᱢᱩᱨᱢᱩ ᱵᱚᱸᱜᱟ ᱛᱟᱞᱟ ᱛᱟᱭᱚᱢ ᱨᱮ? ᱩᱱᱤᱭᱟᱜ ᱪᱮᱫ ᱫᱳᱥ ᱛᱟᱦᱮᱸ ᱠᱟᱱᱟ? ᱨᱤᱞᱮᱥᱚᱱ ᱢᱚᱫᱽᱫᱷᱮ ᱨᱮᱫᱚ ᱡᱷᱚᱜᱽᱲᱟ ᱡᱷᱟᱹᱴᱤ, ᱠᱷᱟᱹᱯᱟᱹᱨᱤ ᱛᱟᱯᱟᱢ ᱦᱩᱭᱩᱜ ᱜᱮᱭᱟ᱾ ᱛᱟᱹᱯᱩ ᱫᱟᱥ ᱡᱟᱦᱟᱸᱭ ᱥᱟᱞᱚᱢᱤ ᱢᱩᱨᱢᱩᱭ ᱢᱮᱛᱟ ᱞᱮᱫᱮᱭᱟ ᱡᱮ ᱞᱚᱵᱚ ᱦᱟᱸᱥᱫᱟ ᱴᱷᱮᱱ ᱠᱷᱚᱱ ᱯᱚᱭᱥᱟ ᱦᱟᱛᱟᱣ ᱢᱮ, ᱦᱮᱸ ᱥᱮ ᱵᱟᱝ? 2 ᱞᱟᱠᱷ ᱴᱟᱠᱟ ᱯᱚᱭᱥᱟᱭ ᱮᱲᱮ ᱟᱠᱟᱫᱮᱭᱟ᱾ ᱢᱟᱱᱮ ᱥᱚᱞᱚᱢᱤ ᱢᱩᱨᱢᱩᱭ ᱮᱲᱮ ᱟᱱᱤᱡᱼᱟ, ᱞᱚᱵᱚ ᱦᱟᱸᱥᱫᱟᱭ ᱮᱲᱮ ᱟᱠᱟᱫᱮᱭᱟ᱾ ᱟᱨ ᱚᱱᱟ 2 ᱞᱟᱠᱷ ᱴᱟᱠᱟ ᱫᱚ ᱩᱱᱤ ᱛᱟᱹᱯᱩ ᱫᱟᱥᱮ ᱮᱢ ᱠᱟᱣᱫᱮᱭᱟ, ᱡᱟᱦᱟᱸᱭ ᱧᱩᱛᱩᱢ ᱛᱟᱭ ᱛᱟᱹᱯᱩ ᱫᱟᱥ᱾ ᱛᱟᱹᱯᱩ ᱫᱟᱥ, ᱱᱚᱰᱮ ᱜᱮ ᱵᱩᱡᱩᱜᱚᱜ ᱠᱟᱱᱟ ᱡᱮ ᱪᱟᱹᱞ ᱫᱚ ᱛᱟᱦᱮᱸ ᱠᱟᱱᱟ ᱛᱟᱹᱯᱩ ᱫᱟᱥᱟᱜ, ᱦᱮᱸ ᱥᱮ ᱵᱟᱝ? ᱛᱚ ᱱᱤᱛᱚᱜ ᱵᱚᱱ ᱵᱩᱡᱽ ᱫᱟᱲᱮᱭᱟᱜ ᱠᱟᱱᱟ ᱡᱷᱟᱢᱮᱞᱟ ᱫᱚ ᱚᱠᱟ ᱠᱷᱚᱱᱟᱜ ᱥᱨᱤᱥᱴᱤᱭᱮᱱᱟ᱾ ᱡᱷᱟᱢᱮᱞᱟ ᱫᱚ ᱥᱨᱤᱥᱴᱤᱜ ᱠᱟᱱᱟ ᱥᱟᱞᱚᱢᱤ ᱢᱩᱨᱢᱩᱭ ᱵᱚᱸᱜᱟ ᱛᱟᱞᱟᱭᱮᱱ ᱠᱷᱟᱹᱛᱤᱨ᱾ ᱥᱟᱞᱚᱢᱤ ᱢᱩᱨᱢᱩ ᱵᱚᱸᱜᱟ ᱛᱟᱞᱟ ᱛᱟᱭᱚᱢ ᱨᱮ ᱛᱟᱹᱯᱩ ᱫᱟᱥᱟᱜ ᱵᱮᱥᱤ ᱠᱟᱭᱛᱮ ᱦᱟᱛ ᱢᱮᱱᱟᱜᱼᱟ, ᱡᱟ ᱵᱩᱡᱷᱟᱹᱜ ᱠᱟᱱᱟ᱾ ᱛᱟᱹᱯᱩ ᱫᱟᱥ ᱜᱮ ᱠᱷᱤᱡᱞᱟᱹᱣ ᱠᱷᱤᱡᱞᱟᱹᱣ ᱛᱮᱭ ᱵᱤᱨᱚᱠᱛᱤ ᱪᱟᱵᱟ ᱞᱮᱫᱮᱭᱟ ᱦᱚᱭᱛᱳ ᱥᱚᱞᱚᱢᱤ ᱢᱩᱨᱢᱩ᱾ ᱛᱚ ᱵᱤᱨᱚᱠᱛᱤ ᱪᱟᱵᱟ ᱛᱮ ᱢᱟᱱᱮ ᱮᱢᱚᱱᱮ ᱠᱟᱛᱷᱟ ᱠᱚ ᱢᱮᱱ ᱠᱟᱣᱫᱮᱭᱟ, ᱦᱚᱭᱛᱳ ᱮᱢᱚᱱ ᱵᱟᱹᱲᱤᱡ ᱵᱟᱹᱲᱤᱡ ᱠᱟᱛᱷᱟ ᱠᱚ ᱢᱮᱱ ᱠᱟᱣᱫᱮᱭᱟ, ᱡᱟᱨ ᱡᱚᱱᱱᱚ ᱩᱱᱤ ᱥᱩᱥᱟᱭᱤᱰ ᱞᱟᱜᱟᱣ ᱫᱮᱭᱟ᱾ ᱱᱚᱣᱟ ᱜᱮ ᱦᱩᱭᱩᱜᱼᱟ᱾ ᱠᱟᱨᱚᱱ ᱞᱚᱵᱚ ᱦᱟᱸᱥᱫᱟ ᱫᱚ ᱩᱱ ᱢᱟᱨᱟᱝ ᱥᱮᱞᱤᱵᱨᱤᱴᱤ ᱯᱟᱨᱥᱮᱱ ᱦᱚᱲ ᱠᱟᱱᱟᱭ, ᱩᱱᱤ ᱱᱤᱛᱚᱜ ᱚᱱᱠᱟ ᱞᱮᱠᱟᱱᱟᱜ ᱠᱟᱹᱢᱤᱭᱟᱭ ᱪᱮᱫᱟᱜ? ᱪᱤᱠᱟᱹᱛᱮ ᱠᱟᱹᱢᱤ ᱫᱟᱲᱮᱭᱟᱜᱼᱟᱭ? ᱱᱚᱣᱟ ᱵᱚᱱ ᱦᱩᱫᱤᱥ ᱢᱟ, ᱥᱚᱢᱵᱷᱚᱵ ᱵᱟᱝ ᱠᱟᱱᱟ᱾ ᱩᱱ ᱢᱟᱨᱟᱝ ᱡᱟᱭᱜᱟ ᱨᱮᱢ ᱪᱟᱞᱟᱣ ᱠᱚᱜᱼᱟ, ᱢᱤᱫᱴᱮᱱ ᱯᱚᱡᱤᱥᱚᱱ ᱡᱟᱭᱜᱟ ᱨᱮ, ᱴᱚᱯ ᱡᱟᱭᱜᱟ ᱨᱮ, ᱡᱷᱚᱛᱚ ᱠᱷᱚᱱᱟᱜ ᱴᱚᱯ ᱨᱮ, ᱟᱨ ᱚᱸᱰᱮ ᱠᱷᱚᱱᱮᱢ ᱢᱚᱱᱮᱭᱟ ᱡᱮ ᱦᱚᱲᱤᱧ ᱠᱷᱟᱨᱟᱯ ᱠᱚᱣᱟ᱾ ᱛᱚ ᱚᱱᱠᱟ ᱞᱮᱠᱟᱱᱟᱜ ᱨᱟᱡᱽᱱᱤᱛᱤ ᱥᱤᱥᱴᱮᱢ ᱫᱚ ᱵᱟᱝ ᱠᱟᱱᱟ᱾ ᱨᱟᱡᱽᱱᱤᱛᱤ ᱥᱤᱥᱴᱮᱢ ᱛᱟᱦᱮᱸ ᱞᱮᱱᱠᱷᱟᱱ ᱫᱚ ᱚᱱᱟᱨᱮ ᱵᱚᱦᱩ ᱫᱷᱟᱠᱠᱟ ᱢᱟᱠᱠᱟ ᱦᱩᱭᱩᱜ ᱜᱮᱭᱟ, ᱠᱤᱱᱛᱩ ᱱᱩᱭ ᱫᱚ ᱟᱭᱟᱜ ᱥᱴᱨᱟᱜᱟᱞ ᱛᱮ, ᱟᱭᱟᱜ ᱢᱮᱦᱱᱚᱛ ᱛᱮ ᱛᱤᱭᱳᱜ ᱟᱠᱟᱫᱟᱭ ᱟᱭᱟᱜ ᱩᱰᱟᱹᱱ ᱨᱮ, ᱟᱭᱟᱜ ᱡᱟᱭᱜᱟ ᱨᱮ, ᱟᱭᱟᱜ ᱯᱚᱡᱤᱥᱚᱱ ᱡᱟᱭᱜᱟ ᱨᱮ, ᱦᱮᱸ ᱥᱮ ᱵᱟᱝ? ᱛᱚ ᱚᱸᱰᱮ ᱪᱟᱞᱟᱣ ᱠᱟᱛᱮ ᱪᱮᱫᱟᱜ ᱚᱱᱠᱟ ᱫᱚᱭ ᱠᱟᱹᱢᱤᱭᱟ? ᱦᱮᱸ ᱥᱮ ᱵᱟᱝ? ᱠᱷᱟᱹᱯᱟᱹᱨᱤ ᱛᱟᱯᱟᱢ ᱫᱚ ᱦᱩᱭ ᱜᱚᱫᱚᱜ ᱜᱮᱭᱟ, ᱦᱮᱸ ᱥᱮ ᱵᱟᱝ? ᱠᱷᱟᱹᱯᱟᱹᱨᱤ ᱛᱟᱯᱟᱢ ᱫᱚ ᱵᱚᱦᱩᱛ ᱠᱷᱟᱹᱯᱟᱹᱨᱤ ᱛᱟᱯᱟᱢ ᱦᱩᱭᱩᱜᱼᱟ᱾ ᱠᱷᱟᱹᱯᱟᱹᱨᱤ ᱛᱟᱯᱟᱢ ᱦᱩᱭ ᱞᱮᱠᱷᱟᱱ ᱜᱮ ᱱᱚᱝᱠᱟ ᱠᱚᱨᱟᱣ, ᱱᱚᱣᱟ ᱫᱚ ᱴᱷᱤᱠ ᱠᱟᱱᱟ ᱠᱤ? ᱦᱮᱸ ᱥᱮ ᱵᱟᱝ? ᱛᱚ ᱡᱷᱚᱛᱚ ᱥᱚᱢᱚᱥᱥᱟ ᱨᱮᱱᱟᱜ ᱜᱮ ᱥᱚᱢᱟᱫᱷᱟᱱ ᱢᱮᱱᱟᱜᱼᱟ, ᱥᱚᱢᱟᱫᱷᱟᱱ ᱞᱮᱠᱟᱛᱮᱵᱚᱱ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭ ᱢᱟ᱾ ᱛᱚ ᱡᱷᱟᱢᱮᱞᱟ ᱵᱟᱹᱲᱛᱤ ᱠᱟᱛᱮ ᱫᱚ ᱠᱳᱱᱳ ᱞᱟᱵᱷ ᱫᱚ ᱵᱟᱹᱱᱩᱜ ᱛᱟᱵᱚᱱᱟ᱾ 2-3 ᱫᱤᱱ ᱞᱟᱹᱜᱤᱫ ᱟᱵᱚ ᱢᱟᱹᱱᱢᱤ ᱡᱤᱭᱚᱱ ᱨᱮ ᱡᱷᱟᱢᱮᱞᱟ ᱵᱟᱹᱲᱛᱤ ᱠᱟᱛᱮ ᱠᱳᱱᱳ ᱯᱷᱟᱭᱫᱟ ᱵᱟᱹᱱᱩᱜᱼᱟ᱾ ᱡᱟᱛᱮ ᱟᱵᱚᱱ ᱡᱟᱦᱟᱸ ᱛᱤᱱ ᱢᱟᱨᱟᱝ ᱜᱮ ᱥᱩᱠ ᱫᱩᱠ ᱨᱮ ᱡᱷᱟᱢᱮᱞᱟ ᱠᱚ ᱥᱤᱨᱡᱟᱹᱜ, ᱡᱚᱛᱚ ᱥᱚᱢᱟᱫᱷᱟᱱ ᱠᱟᱛᱮ ᱵᱚᱱ ᱞᱟᱦᱟ ᱥᱮᱫ ᱵᱚᱱ ᱢᱟᱲᱟᱝᱚᱜᱼᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱤᱧ ᱫᱩᱧ ᱢᱮᱱᱟ ᱡᱮ ᱞᱚᱵᱚ ᱦᱟᱸᱥᱫᱟ ᱫᱚ ᱠᱳᱱᱳ ᱫᱳᱥ ᱵᱟᱹᱱᱩᱜ ᱛᱟᱭᱟ, ᱠᱳᱱᱳ ᱜᱟᱹᱞᱛᱤ ᱵᱟᱹᱱᱩᱜ ᱛᱟᱭᱟ ᱱᱚᱣᱟ ᱫᱤᱠ ᱫᱤᱭᱮ ᱫᱚ, ᱡᱟᱦᱟᱸ ᱥᱳᱞᱳᱢᱤ ᱢᱩᱨᱢᱩᱭ ᱵᱚᱸᱜᱟ ᱛᱟᱞᱟᱭᱮᱱ ᱠᱷᱟᱹᱛᱤᱨ, ᱚᱱᱟ ᱫᱤᱠ ᱫᱤᱭᱮ ᱫᱚ᱾ ᱮᱴᱟᱜ ᱫᱤᱠ ᱫᱤᱭᱮ ᱫᱚ ᱵᱚᱱ ᱧᱮᱞᱟ, ᱱᱚᱣᱟ ᱫᱤᱠ ᱫᱤᱭᱮ ᱫᱚᱧ ᱢᱮᱱᱟ ᱡᱮ ᱞᱚᱵᱚ ᱦᱟᱸᱥᱫᱟ ᱫᱚ ᱠᱳᱱᱳ ᱵᱷᱩᱞ ᱵᱟᱹᱱᱩᱜ ᱛᱟᱭᱟ, ᱠᱳᱱᱳ ᱜᱟᱹᱞᱛᱤ ᱵᱟᱹᱱᱩᱜ ᱛᱟᱭᱟ, ᱦᱮᱸ ᱥᱮ ᱵᱟᱝ? ᱛᱚ ᱥᱟᱱᱟᱢ ᱫᱤᱥᱚᱢ ᱦᱚᱲ ᱠᱚ ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ ᱚᱠᱟᱴᱟᱜ ᱥᱟᱹᱨᱤ ᱠᱟᱱᱟ, ᱚᱠᱟᱴᱟᱜ ᱜᱟᱞᱟᱛ ᱠᱟᱱᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱛ ᱫᱷᱟᱹᱵᱤᱡ ᱛᱟᱦᱮᱸ ᱠᱟᱱᱟ, ᱱᱮᱠᱥᱴ ᱵᱷᱤᱰᱤᱭᱳ ᱧᱟᱯᱟᱢ ᱪᱚᱞᱚ, ᱥᱟᱱᱟᱢ ᱥᱟᱴ ᱜᱚᱰ ᱡᱚᱦᱟᱨ᱾